ᱡᱚᱦᱟᱨ ᱜᱮ ᱜᱟᱛᱮ ᱠᱚ, ᱱᱚᱣᱟ SIR ᱨᱮᱫᱚ ᱯᱟᱸᱪ ᱠᱮᱴᱮᱜᱚᱨᱤ ᱨᱮᱱ ᱦᱚᱲᱟᱜ ᱧᱩᱛᱩᱢ ᱠᱟᱴᱟᱜᱼᱟ᱾ ᱛᱚ ᱩᱱᱠᱩ ᱚᱠᱚᱭ ᱠᱟᱱᱟ ᱠᱚ ᱟᱨ ᱪᱮᱫ ᱠᱷᱟᱹᱛᱤᱨ ᱛᱮ ᱱᱩᱠᱩᱣᱟᱜ ᱧᱩᱛᱩᱢ ᱠᱟᱴᱟᱜᱼᱟ, ᱟᱨ ᱧᱩᱛᱩᱢ ᱠᱟᱴᱟᱣ ᱮᱱᱟ ᱢᱮᱱᱠᱷᱟᱱ ᱪᱮᱫ ᱞᱮᱠᱟ ᱛᱮᱵᱚᱱ ᱡᱩᱲᱟᱹᱣ ᱫᱟᱲᱮᱭᱟᱜᱼᱟ, ᱡᱚᱛᱚᱣᱟᱜ ᱡᱟᱱᱠᱟᱨᱤ ᱢᱮᱱᱟᱜᱼᱟ ᱛᱤᱦᱤᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱤᱛᱚᱜ ᱫᱚ SIR ᱨᱮᱱᱟᱜ ᱯᱨᱚᱠᱨᱤᱭᱟ ᱪᱟᱞᱟᱜ ᱠᱟᱱᱟ, 29 ᱡᱩᱞᱟᱭ ᱛᱟᱠ ᱪᱟᱞᱟᱜᱼᱟ᱾ ᱟᱨ ᱡᱟᱦᱟᱸ ᱟᱵᱚᱨᱮᱱ BLO ᱢᱮᱱᱟᱜ ᱠᱚᱣᱟ, ᱡᱟᱦᱟᱸ ᱫᱚᱵᱚᱱ ᱢᱮᱛᱟ ᱠᱚ ᱠᱟᱱᱟ ᱵᱩᱛᱷ ᱞᱮᱵᱮᱞ ᱚᱯᱷᱤᱥᱟᱨ, ᱩᱱᱠᱩ ᱟᱵᱚ ᱚᱲᱟᱜ ᱦᱟᱹᱨᱤᱡ ᱛᱮ ᱮᱱᱩᱢᱟᱨᱮᱥᱚᱱ ᱯᱷᱚᱨᱢ ᱠᱚ ᱯᱚᱦᱚᱸᱪᱟᱣ ᱪᱩᱠᱟᱹᱣ ᱟᱠᱟᱫ ᱵᱚᱱᱟ᱾ ᱟᱜᱟᱨ ᱟᱯᱮ ᱵᱟᱯᱮ ᱧᱟᱢ ᱠᱟᱜᱼᱟ ᱯᱷᱚᱨᱢ, ᱛᱚ ᱟᱯᱮ ᱨᱮᱱ ᱡᱟᱦᱟᱸ BLO ᱢᱮᱱᱟᱜ ᱩᱱᱤ ᱴᱷᱮᱱ ᱥᱚᱢᱯᱚᱨᱠ ᱯᱮ ᱟᱨ ᱡᱚᱞᱫᱤ ᱚᱱᱟ ᱯᱷᱚᱨᱢ ᱯᱮᱨᱮᱡ ᱛᱟᱵᱚᱱ ᱯᱮ᱾ ᱛᱚ ᱫᱮᱞᱟ ᱵᱚᱱ ᱵᱟᱲᱟᱭᱟ ᱥᱟᱱᱟᱢ ᱠᱷᱚᱱ ᱞᱟᱦᱟ ᱨᱮᱫᱚ ᱩᱱᱠᱩ ᱯᱷᱟᱨᱥᱴ ᱠᱮᱴᱮᱜᱚᱨᱤ ᱨᱮᱱ ᱦᱚᱲ, ᱡᱟᱦᱟᱸᱭᱟᱜ ᱱᱚᱣᱟ SIR ᱠᱮ ᱵᱟᱫ ᱱᱟᱣᱟ ᱡᱟᱦᱟᱸ ᱵᱷᱳᱴᱟᱨ ᱞᱤᱥᱴ ᱵᱟᱱᱟᱜᱼᱟ, ᱚᱱᱟ ᱨᱮᱫᱚ ᱩᱱᱠᱩᱣᱟᱜ ᱧᱩᱛᱩᱢ ᱜᱮ ᱵᱟᱝ ᱛᱟᱦᱮᱱᱟ᱾ ᱛᱚ ᱥᱟᱱᱟᱢ ᱠᱷᱚᱱ ᱞᱟᱦᱟ ᱨᱮ ᱩᱱᱠᱩ ᱠᱮᱴᱮᱜᱚᱨᱤ ᱫᱚᱠᱚ ᱦᱩᱭᱩᱜ ᱠᱟᱱᱟ, ᱟᱨ ᱩᱱᱠᱩ ᱫᱚ ᱚᱱᱠᱟᱱᱤᱡ ᱵᱷᱳᱴᱟᱨ ᱡᱟᱦᱟᱸ ᱫᱚ ᱵᱷᱳᱴᱟᱨ ᱞᱤᱥᱴ ᱨᱮ ᱧᱩᱛᱩᱢ ᱢᱮᱱᱟᱜ ᱛᱟᱠᱚᱣᱟ, ᱞᱮᱠᱤᱱ ᱩᱱᱠᱩ ᱟᱠᱚ ᱜᱮ ᱵᱟᱹᱱᱩᱜ ᱠᱚᱣᱟ, ᱢᱮᱱ ᱫᱟᱲᱮᱭᱟᱜᱼᱟ ᱵᱚᱱ ᱩᱱᱠᱩ ᱫᱚᱠᱚ ᱜᱚᱡ ᱪᱩᱠᱟᱹᱣ ᱠᱟᱱᱟ᱾ ᱛᱚ ᱚᱱᱠᱟᱱᱤᱡ ᱵᱷᱳᱴᱟᱨ ᱡᱟᱦᱟᱸᱭ ᱫᱚ ᱱᱤᱛᱚᱜ ᱡᱤᱣᱮᱫ ᱵᱟᱹᱱᱩᱜ ᱠᱚᱣᱟ, ᱩᱱᱠᱩᱣᱟᱜ ᱵᱷᱳᱴᱟᱨ ᱞᱤᱥᱴ ᱠᱷᱚᱱ ᱧᱩᱛᱩᱢ ᱫᱚ ᱱᱚᱣᱟ SIR ᱨᱮᱫᱚ ᱠᱟᱴᱟᱜᱼᱟ᱾ ᱩᱥᱠᱮ ᱵᱟᱫ ᱠᱚ ᱦᱩᱭᱩᱜ ᱠᱟᱱᱟ ᱱᱟᱢᱵᱟᱨ 2, ᱟᱨ ᱱᱟᱢᱵᱟᱨ 2 ᱡᱟᱦᱟᱸ ᱠᱮᱴᱮᱜᱚᱨᱤ ᱨᱮ ᱢᱮᱱᱟᱜ ᱠᱚᱣᱟ, ᱚᱱᱠᱟᱱᱤᱡ ᱦᱚᱲ ᱡᱟᱦᱟᱸ ᱫᱚ ᱱᱤᱛᱚᱜ ᱮᱴᱟᱜ ᱥᱟᱦᱟᱨ ᱨᱮᱠᱚ ᱥᱤᱯᱷᱴ ᱪᱩᱠᱟᱹᱣ ᱠᱟᱱᱟ, ᱮᱴᱟᱜ ᱡᱟᱭᱜᱟ ᱨᱮ ᱱᱤᱛᱚᱜ ᱠᱚ ᱛᱟᱦᱮᱱ ᱠᱟᱱᱟ, ᱟᱨ ᱟᱭᱢᱟ ᱥᱟᱞ ᱠᱷᱚᱱ ᱩᱱᱠᱩ ᱫᱚ ᱮᱴᱟᱜ ᱡᱟᱭᱜᱟ ᱨᱮᱠᱚ ᱛᱟᱦᱮᱱ ᱠᱟᱱᱟ᱾ ᱛᱚ ᱩᱱᱠᱩ ᱦᱚᱲᱟᱜ ᱦᱚᱸ ᱱᱤᱛᱚᱜ ᱫᱚ ᱱᱚᱣᱟ SIR ᱠᱮ ᱵᱟᱫ ᱩᱱᱠᱩᱣᱟᱜ ᱦᱚᱸ ᱵᱷᱳᱴᱟᱨ ᱞᱤᱥᱴ ᱠᱷᱚᱱ ᱧᱩᱛᱩᱢ ᱫᱚ ᱚᱪᱚᱜᱚᱜᱼᱟ᱾ ᱡᱟᱦᱟᱸ ᱥᱤᱛᱚᱢᱵᱚᱨ ᱨᱮ ᱱᱟᱣᱟ ᱡᱟᱦᱟᱸ ᱵᱷᱳᱴᱟᱨ ᱞᱤᱥᱴ ᱡᱟᱹᱨᱤ, ᱚᱱᱟ ᱥᱤᱛᱚᱢᱵᱚᱨ ᱨᱮ ᱩᱱᱠᱩᱣᱟᱜ ᱧᱩᱛᱩᱢ ᱫᱚ ᱵᱟᱝ ᱛᱟᱦᱮᱱᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 3, ᱟᱨ ᱱᱟᱢᱵᱟᱨ 3 ᱨᱮᱫᱚ ᱦᱩᱭᱩᱜ ᱠᱟᱱᱟ ᱚᱱᱠᱟᱱᱤᱡ ᱦᱚᱲ ᱡᱟᱦᱟᱸ ᱫᱚ ᱵᱟᱨ ᱡᱟᱭᱜᱟ ᱨᱮ ᱟᱠᱚᱣᱟᱜ ᱡᱟᱦᱟᱸ ᱵᱷᱳᱴᱟᱨ ᱞᱤᱥᱴ ᱢᱮᱱᱟᱜᱼᱟ, ᱵᱟᱨ ᱡᱟᱭᱜᱟ ᱨᱮᱱᱟᱜ ᱵᱤᱫᱷᱟᱱ ᱥᱚᱵᱷᱟ ᱪᱷᱮᱛᱨᱚ ᱨᱮ ᱩᱱᱠᱩᱣᱟᱜ ᱵᱷᱳᱴᱟᱨ ᱞᱤᱥᱴ ᱨᱮ ᱧᱩᱛᱩᱢ ᱢᱮᱱᱟᱜᱼᱟ, ᱩᱱᱠᱩ ᱦᱚᱲᱟᱜ ᱫᱚ ᱱᱚᱣᱟ SIR ᱠᱮ ᱵᱟᱫ ᱧᱩᱛᱩᱢ ᱠᱟᱴᱟᱣ ᱩᱛᱟᱹᱨᱚᱜᱼᱟ᱾ ᱟᱨ ᱧᱩᱛᱩᱢ ᱡᱟᱦᱟᱸ ᱦᱩᱭᱩᱜᱼᱟ ᱱᱟᱣᱟ ᱞᱤᱥᱴ ᱨᱮ, ᱚᱱᱟ ᱨᱮᱫᱚ ᱵᱤᱞᱠᱩᱞ ᱜᱮ ᱵᱟᱝ ᱛᱟᱦᱮᱱ ᱛᱟᱠᱚᱣᱟ᱾ ᱩᱥᱠᱮ ᱵᱟᱫ ᱱᱟᱢᱵᱟᱨ 4 ᱠᱮᱴᱮᱜᱚᱨᱤ ᱨᱮᱠᱚ ᱦᱩᱭᱩᱜ ᱠᱟᱱᱟ, ᱟᱨ ᱩᱱᱠᱩ ᱫᱚ ᱚᱱᱠᱟᱱ ᱠᱮᱴᱮᱜᱚᱨᱤ ᱨᱮᱱ ᱦᱚᱲ ᱠᱟᱱᱟ ᱠᱚ ᱡᱟᱦᱟᱸ ᱫᱚ ᱱᱤᱛᱚᱜ SIR ᱦᱩᱭᱩᱜ ᱠᱟᱱᱟ, ᱱᱚᱣᱟ ᱨᱮ ᱜᱟᱞᱟᱛ ᱯᱷᱚᱨᱢ ᱠᱚ ᱯᱮᱨᱮᱡ ᱮᱫᱟ, ᱥᱟᱹᱦᱤ ᱡᱟᱱᱠᱟᱨᱤ ᱵᱟᱠᱚ ᱮᱢ ᱠᱟᱜᱼᱟ᱾ ᱡᱟᱦᱟᱸ ᱢᱮᱯᱤᱝ ᱫᱚ ᱦᱩᱭ ᱠᱟᱱᱟ ᱮᱴᱟᱜ ᱦᱚᱲᱟᱜ ᱧᱩᱛᱩᱢ ᱛᱮ, ᱟᱨ ᱯᱷᱚᱨᱢ ᱫᱚᱠᱚ ᱯᱮᱨᱮᱡ ᱠᱟᱜᱼᱟ ᱮᱴᱟᱜ ᱦᱚᱲᱟᱜ ᱧᱩᱛᱩᱢ ᱛᱮ, ᱚᱱᱟ ᱡᱟᱦᱟᱸ ᱵᱷᱟᱜᱽ ᱥᱚᱝᱠᱷᱭᱟ ᱱᱟᱢᱵᱟᱨ ᱠᱚ ᱮᱴᱟᱜ ᱦᱚᱲᱟᱜ ᱠᱚ ᱰᱟᱞᱟᱣ ᱠᱟᱜᱼᱟ᱾ ᱛᱚ ᱱᱚᱣᱟ ᱣᱟᱡᱟ ᱛᱮ ᱩᱱᱠᱩᱣᱟᱜ ᱧᱩᱛᱩᱢ ᱫᱚ ᱱᱚᱣᱟ SIR ᱠᱮ ᱵᱟᱫ ᱚᱪᱚᱜᱚᱜᱼᱟ᱾ ᱩᱥᱠᱮ ᱵᱟᱫ ᱱᱟᱢᱵᱟᱨ 5 ᱨᱮᱫᱚ ᱠᱚ ᱦᱩᱭᱩᱜ ᱠᱟᱱᱟ, ᱩᱱᱠᱩ ᱫᱚ ᱚᱱᱠᱟᱱᱤᱡ ᱦᱚᱲ ᱡᱟᱦᱟᱸ ᱫᱚ ᱯᱷᱟᱨᱡᱤ ᱵᱷᱳᱴᱟᱨᱥ ᱠᱟᱱᱟ ᱠᱚ, ᱡᱟᱦᱟᱸᱭ ᱫᱚ ᱟᱵᱚᱣᱟᱜ ᱨᱟᱡᱽ ᱨᱮᱱ ᱥᱮ ᱟᱵᱚᱣᱟᱜ ᱫᱮᱥ ᱨᱮᱱ ᱠᱚ ᱵᱟᱝ ᱠᱟᱱᱟ, ᱡᱟᱦᱟᱸ ᱫᱚ ᱮᱴᱟᱜ ᱡᱟᱭᱜᱟ ᱠᱷᱚᱱ ᱜᱷᱩᱥᱯᱮᱴ ᱠᱟᱛᱮ ᱠᱚ ᱵᱚᱞᱚ ᱠᱟᱱᱟ᱾ ᱟᱨ ᱟᱵᱚᱣᱟᱜ ᱡᱷᱟᱲᱠᱷᱚᱸᱰ, ᱪᱟᱦᱮ ᱵᱚᱱ ᱢᱮᱱ ᱫᱟᱲᱮᱭᱟᱜᱼᱟ ᱵᱟᱝᱜᱟᱞ, ᱪᱟᱦᱮ ᱵᱚᱱ ᱢᱮᱱ ᱫᱟᱲᱮᱭᱟᱜᱼᱟ ᱡᱟᱦᱟᱸᱴᱟᱜ ᱵᱷᱟᱨᱚᱛ ᱨᱮᱱᱟᱜ ᱡᱟᱦᱟᱸᱴᱟᱜ ᱨᱟᱡᱽ ᱨᱮᱜᱮ ᱢᱮᱱᱟᱜ ᱠᱚᱣᱟ, ᱩᱱᱠᱩ ᱞᱟᱹᱜᱤᱫ ᱫᱚ ᱱᱤᱛᱚᱜ ᱟᱹᱰᱤ ᱢᱟᱨᱟᱝ ᱢᱩᱥᱠᱤᱞ ᱱᱤᱛᱚᱜ ᱫᱚ ᱦᱤᱡᱩᱜᱼᱟ᱾ ᱟᱨ ᱱᱚᱣᱟ ᱢᱩᱥᱠᱤᱞ ᱨᱮᱫᱚ ᱩᱱᱠᱩ ᱦᱟᱢᱮᱥᱟ ᱠᱮ ᱞᱤᱭᱮ ᱡᱟᱦᱟᱸ ᱱᱚᱰᱮ ᱨᱟᱥᱚᱱ ᱠᱟᱨᱰ ᱠᱚ ᱵᱮᱱᱟᱣ ᱠᱟᱜᱼᱟ, ᱵᱷᱳᱴᱟᱨ ᱠᱟᱨᱰ ᱠᱚ ᱩᱫᱩᱜ ᱠᱟᱛᱮ ᱥᱟᱱᱟᱢᱟᱜ ᱪᱤᱡᱽ ᱱᱤᱛᱚᱜ ᱫᱚ ᱵᱚᱱᱫᱚᱜ ᱛᱟᱠᱚᱣᱟ᱾ ᱛᱚ ᱯᱷᱤᱯᱛᱷ ᱠᱮᱴᱮᱜᱚᱨᱤ ᱨᱮ ᱦᱚᱲ ᱫᱚ ᱩᱱᱠᱩ ᱠᱟᱱᱟ ᱠᱚ ᱡᱟᱦᱟᱸ ᱫᱚ ᱟᱵᱚᱣᱟᱜ ᱫᱮᱥ ᱨᱮᱱ ᱠᱚ ᱵᱟᱝ ᱠᱟᱱᱟ, ᱡᱟᱦᱟᱸ ᱫᱚ ᱮᱴᱟᱜ ᱫᱮᱥ ᱠᱷᱚᱱ ᱠᱚ ᱦᱮᱡ ᱠᱟᱱᱟ, ᱟᱵᱚᱣᱟᱜ ᱨᱟᱡᱽ ᱨᱮᱱ ᱠᱚ ᱵᱟᱝ ᱠᱟᱱᱟ, ᱡᱟᱦᱟᱸ ᱫᱚ ᱮᱴᱟᱜ ᱨᱟᱡᱽ ᱠᱷᱚᱱ ᱠᱚ ᱦᱮᱡ ᱠᱟᱱᱟ, ᱩᱱᱠᱩᱣᱟᱜ ᱧᱩᱛᱩᱢ ᱱᱤᱛᱚᱜ ᱫᱚ ᱠᱟᱴᱟᱜᱼᱟ᱾ ᱛᱚ ᱱᱚᱣᱟ ᱪᱤᱡᱽ ᱫᱷᱮᱭᱟᱱ ᱫᱚᱦᱚᱭ ᱛᱟᱵᱚᱱ ᱯᱮ᱾ ᱛᱚ ᱜᱟᱛᱮ ᱠᱚ, ᱵᱟᱲᱟᱭ ᱠᱮᱫᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱠᱤ ᱯᱟᱸᱪ ᱠᱮᱴᱮᱜᱚᱨᱤ ᱨᱮᱱ ᱦᱚᱲ, ᱡᱟᱦᱟᱸ ᱫᱚ ᱵᱷᱳᱴᱟᱨ ᱞᱤᱥᱴ ᱱᱟᱣᱟ ᱡᱟᱦᱟᱸ ᱛᱮᱭᱟᱨᱚᱜᱼᱟ ᱥᱤᱛᱚᱢᱵᱚᱨ ᱨᱮ, ᱟᱨ ᱱᱚᱣᱟ ᱥᱤᱛᱚᱢᱵᱚᱨ ᱨᱮ ᱛᱮᱭᱟᱨᱚᱜ ᱱᱚᱣᱟ ᱵᱷᱳᱴᱟᱨ ᱞᱤᱥᱴ ᱨᱮ ᱚᱱᱠᱟᱱ ᱦᱚᱲᱟᱜ ᱧᱩᱛᱩᱢ ᱫᱚ ᱵᱟᱝ ᱛᱟᱦᱮᱱᱟ᱾ ᱞᱮᱠᱤᱱ ᱟᱜᱟᱨ ᱱᱚᱣᱟ ᱠᱟᱴᱟᱣ ᱥᱤᱞᱥᱤᱞᱟ ᱨᱮ ᱟᱜᱟᱨ ᱚᱱᱠᱟᱱ ᱦᱚᱲᱟᱜ ᱧᱩᱛᱩᱢ ᱠᱟᱴᱟᱣ ᱮᱱᱟ, ᱡᱟᱦᱟᱸ ᱫᱚ ᱨᱤᱭᱮᱞ ᱨᱮ ᱟᱵᱚ ᱱᱚᱰᱮ ᱨᱮ ᱱᱤᱣᱟᱥᱤ ᱠᱟᱱᱟ ᱵᱚᱱ, ᱟᱭᱢᱟ ᱥᱟᱞ ᱥᱟᱞ ᱠᱷᱚᱱ ᱱᱚᱣᱟ ᱡᱷᱟᱲᱠᱷᱚᱸᱰ ᱨᱮᱱᱟᱜ ᱚᱛ ᱦᱟᱥᱟ ᱨᱮᱵᱚᱱ ᱛᱟᱦᱮᱱ ᱠᱟᱱᱟ, ᱞᱮᱠᱤᱱ ᱛᱤᱦᱤᱧ ᱟᱜᱟᱨ ᱢᱤᱫᱴᱮᱱ ᱠᱟᱹᱴᱤᱡ ᱢᱟᱨᱟᱝ ᱢᱤᱥᱴᱮᱠ ᱦᱩᱭ ᱠᱟᱛᱮ ᱟᱜᱟᱨ ᱟᱵᱚᱣᱟᱜ ᱱᱚᱣᱟ SIR ᱨᱮ ᱧᱩᱛᱩᱢ ᱟᱜᱟᱨ ᱚᱪᱚᱜ ᱮᱱᱟ ᱢᱮᱱᱠᱷᱟᱱ, ᱥᱮ ᱵᱷᱳᱴᱟᱨ ᱞᱤᱥᱴ ᱨᱮ ᱧᱩᱛᱩᱢ ᱠᱟᱴᱟᱣ ᱮᱱᱟ ᱢᱮᱱᱠᱷᱟᱱ, ᱛᱚ ᱪᱮᱫ ᱵᱚᱱ ᱪᱮᱠᱟ ᱫᱟᱲᱮᱭᱟᱜᱼᱟ? ᱪᱤᱱᱛᱟᱹ ᱨᱮᱱᱟᱜ ᱠᱳᱭ ᱵᱟᱛ ᱵᱟᱹᱱᱩᱜᱼᱟ᱾ ᱟᱜᱟᱨ ᱟᱵᱚ ᱡᱟᱦᱟᱸ ᱞᱮᱠᱟᱱᱤᱡ ᱯᱷᱨᱚᱰ ᱦᱚᱲ ᱵᱚᱱ ᱵᱟᱝ ᱠᱟᱱᱟ, ᱟᱵᱚᱨᱮᱱ ᱱᱚᱰᱮ ᱨᱮᱱ ᱢᱩᱞ ᱱᱤᱣᱟᱥᱤ ᱠᱟᱱᱟ ᱵᱚᱱ, ᱛᱚ ᱟᱵᱚᱣᱟᱜ ᱵᱷᱳᱴᱟᱨ ᱞᱤᱥᱴ ᱨᱮᱫᱚ ᱡᱟᱦᱟᱸ ᱜᱟᱹᱞᱛᱤ ᱛᱮ ᱟᱜᱟᱨ ᱧᱩᱛᱩᱢ ᱚᱪᱚᱜ ᱮᱱᱟ ᱢᱮᱱᱠᱷᱟᱱ, ᱯᱷᱤᱨ ᱵᱷᱤ ᱟᱵᱚ ᱵᱚᱱ ᱡᱩᱲᱟᱹᱣ ᱫᱟᱲᱮᱭᱟᱜᱼᱟ᱾ ᱞᱮᱠᱤᱱ ᱩᱱᱠᱩ ᱡᱟᱦᱟᱸ ᱫᱚ ᱮᱴᱟᱜ ᱨᱮᱱ ᱠᱟᱱᱟ ᱠᱚ, ᱩᱱᱠᱩ ᱞᱟᱹᱜᱤᱫ ᱫᱚ ᱟᱹᱰᱤ ᱫᱤᱠᱠᱟᱛ ᱦᱩᱭᱩᱜᱼᱟ᱾ ᱞᱮᱠᱤᱱ ᱟᱵᱚ ᱡᱷᱟᱲᱠᱷᱚᱸᱰ ᱣᱟᱥᱤ, ᱢᱩᱞ ᱱᱤᱣᱟᱥᱤ ᱞᱟᱹᱜᱤᱫ ᱫᱚ ᱠᱳᱭ ᱫᱤᱠᱠᱟᱛ ᱨᱮᱱᱟᱜ ᱠᱟᱛᱷᱟ ᱵᱟᱝ ᱠᱟᱱᱟ᱾ ᱟᱜᱟᱨ ᱡᱟᱦᱟᱸ ᱞᱮᱠᱟᱛᱮ ᱜᱟᱹᱞᱛᱤ ᱥᱮ ᱵᱟᱭ ᱪᱟᱱᱥ ᱟᱜᱟᱨ ᱡᱟᱦᱟᱸᱭ ᱧᱩᱛᱩᱢ ᱚᱪᱚᱜᱚᱜ ᱠᱟᱱᱟ, ᱢᱮᱱᱠᱷᱟᱱ ᱪᱮᱫ ᱪᱤᱠᱟ ᱦᱩᱭᱩᱜ ᱛᱟᱵᱚᱱᱟ, ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟᱨᱮ ᱟᱯᱱᱟᱨ ᱡᱟᱦᱟᱸ BLO ᱢᱮᱱᱟᱭ, ᱱᱟᱡᱫᱤᱠᱤ BLO, ᱩᱱᱤ ᱴᱷᱮᱱ ᱵᱚᱱ ᱥᱚᱢᱯᱚᱨᱠ ᱢᱟ᱾ ᱩᱱᱤ ᱴᱷᱮᱱ ᱢᱤᱫᱴᱮᱱ ᱯᱷᱚᱨᱢ 6 ᱧᱟᱢᱚᱜ ᱠᱟᱱᱟ, ᱚᱱᱟ ᱯᱷᱚᱨᱢ 6 ᱵᱚᱱ ᱯᱮᱨᱮᱡ ᱢᱟ᱾ ᱚᱱᱟᱨᱮ ᱡᱟᱦᱟᱸ SIR ᱨᱮ ᱡᱟᱦᱟᱸ ᱢᱮᱯᱤᱝ ᱦᱩᱭ ᱠᱟᱱᱟ, ᱚᱱᱟ ᱱᱟᱢᱵᱟᱨ, ᱵᱷᱟᱜᱽ ᱥᱚᱝᱠᱷᱭᱟ ᱣᱟᱜᱮᱨᱟ ᱟᱵᱚ ᱡᱚᱛᱚ ᱵᱚᱱ ᱰᱟᱞᱟᱣ ᱢᱟ᱾ ᱟᱨ ᱰᱟᱞᱟᱣ ᱠᱟᱛᱮ ᱵᱟᱫ ᱟᱵᱚᱣᱟᱜ ᱡᱟᱦᱟᱸ ᱮᱰᱨᱮᱥ ᱯᱨᱩᱯᱷ ᱠᱮ ᱛᱚᱨ ᱯᱟᱨ ᱟᱵᱚᱣᱟᱜ ᱡᱟᱦᱟᱸ ᱟᱫᱷᱟᱨ ᱠᱟᱨᱰ ᱢᱮᱱᱟᱜᱼᱟ, ᱱᱚᱣᱟ ᱵᱚᱱ ᱡᱚᱢᱟ ᱫᱟᱲᱮᱭᱟᱜᱼᱟ, ᱟᱵᱚᱣᱟᱜ ᱨᱟᱥᱚᱱ ᱠᱟᱨᱰ ᱵᱚᱱ ᱡᱚᱢᱟ ᱫᱟᱲᱮᱭᱟᱜᱼᱟ, ᱵᱤᱡᱽᱞᱤ ᱵᱤᱞ ᱵᱚᱱ ᱡᱚᱢᱟ ᱫᱟᱲᱮᱭᱟᱜᱼᱟ, ᱟᱨ ᱟᱵᱚᱣᱟᱜ ᱰᱮᱴ ᱚᱯᱷ ᱵᱟᱨᱛᱷ ᱯᱨᱩᱯᱷ ᱞᱟᱹᱜᱤᱫ ᱛᱮ ᱟᱵᱚᱣᱟᱜ ᱡᱟᱱᱟᱢ ᱯᱨᱚᱢᱟᱱ ᱯᱚᱛᱨᱚ ᱭᱟ ᱛᱚ ᱢᱮᱴᱨᱤᱠ ᱨᱮᱱᱟᱜ ᱡᱟᱦᱟᱸ ᱢᱟᱨᱠᱥᱤᱴ ᱢᱮᱱᱟᱜᱼᱟ, ᱚᱱᱟ ᱦᱚᱸ ᱟᱵᱚ ᱵᱚᱱ ᱡᱚᱢᱟ ᱫᱟᱲᱮᱭᱟᱜᱼᱟ᱾ ᱛᱚ ᱱᱚᱣᱟ ᱠᱚ ᱠᱟᱜᱚᱡᱽ ᱮᱢ ᱠᱟᱛᱮ ᱟᱵᱚ ᱡᱟᱦᱟᱸ BLO ᱵᱚᱱ ᱮᱢᱟᱭᱟ, ᱩᱥᱠᱮ ᱵᱟᱫ ᱵᱷᱮᱨᱤᱯᱷᱤᱠᱮᱥᱚᱱ ᱦᱩᱭᱩᱜᱼᱟ ᱯᱷᱤᱨ ᱛᱮ, ᱟᱨ ᱚᱱᱟ ᱵᱷᱮᱨᱤᱯᱷᱤᱠᱮᱥᱚᱱ ᱠᱟᱛᱮ ᱵᱟᱫ ᱟᱵᱚᱣᱟᱜ ᱡᱟᱦᱟᱸ ᱵᱷᱳᱴᱟᱨ ᱞᱤᱥᱴ ᱨᱮ ᱯᱷᱤᱨ ᱛᱮ ᱧᱩᱛᱩᱢ ᱪᱟᱲᱦᱟᱜᱼᱟ᱾ ᱛᱚ ᱱᱚᱣᱟ ᱫᱚ ᱢᱟᱨᱟᱝ ᱪᱤᱡᱽ ᱫᱚ ᱵᱟᱝ ᱠᱟᱱᱟ᱾ ᱞᱮᱠᱤᱱ ᱟᱜᱟᱨ ᱜᱟᱹᱞᱛᱤ ᱛᱮ ᱜᱟᱹᱞᱛᱤ ᱦᱩᱭᱩᱜ ᱠᱟᱱᱟ, ᱛᱟᱵ ᱟᱜᱟᱨ ᱡᱟᱱ ᱠᱟᱛᱮ ᱯᱮ ᱜᱟᱹᱞᱛᱤᱭᱮᱫᱟ, ᱢᱮᱱᱠᱷᱟᱱ ᱟᱹᱰᱤ ᱢᱟᱨᱟᱝ ᱫᱤᱠᱠᱟᱛ ᱦᱩᱭ ᱫᱟᱲᱮᱭᱟᱜᱼᱟ᱾ ᱟᱜᱟᱨ ᱜᱟᱹᱞᱛᱤ ᱛᱮ ᱢᱤᱥᱴᱮᱠ ᱦᱩᱭ ᱠᱟᱱᱟ, ᱢᱮᱱᱠᱷᱟᱱ ᱚᱱᱟ ᱞᱟᱹᱜᱤᱫ ᱦᱚᱸ ᱢᱤᱫᱴᱮᱱ ᱟᱯᱟᱛᱤ ᱫᱚᱨᱡᱽ ᱨᱮᱱᱟᱜ ᱥᱚᱢᱚᱭ ᱮᱢᱚᱜᱼᱟ, ᱪᱮᱫᱟᱜ ᱥᱮ 29 ᱡᱩᱞᱟᱭ ᱛᱟᱠ ᱜᱮ SIR ᱨᱮᱱᱟᱜ ᱯᱨᱚᱠᱨᱤᱭᱟ ᱫᱚ ᱢᱮᱱᱟᱜᱼᱟ᱾ ᱩᱥᱠᱮ ᱵᱟᱫ 8 ᱟᱜᱚᱥᱴ ᱛᱟᱠ ᱟᱵᱚ ᱪᱮᱫ ᱵᱚᱱ ᱟᱯᱟᱛᱤ ᱵᱚᱱ ᱫᱚᱨᱡᱽ ᱫᱟᱲᱮᱭᱟᱜᱼᱟ, ᱟᱵᱚᱣᱟᱜ ᱟᱯᱱᱟᱨᱟᱜ ᱥᱴᱮᱴᱟᱥ ᱪᱮᱠ ᱠᱟᱛᱮ ᱟᱯᱟᱛᱤ ᱵᱚᱱ ᱫᱚᱨᱡᱽ ᱫᱟᱲᱮᱭᱟᱜᱼᱟ᱾ ᱟᱨ ᱱᱚᱣᱟ 4 ᱠᱷᱚᱱ 15 ᱥᱤᱛᱚᱢᱵᱚᱨ ᱠᱮ ᱵᱤᱪ ᱨᱮ ᱱᱟᱭᱟ ᱢᱤᱫᱴᱮᱱ ᱵᱷᱳᱴᱟᱨ ᱞᱤᱥᱴ ᱛᱮᱭᱟᱨᱚᱜᱼᱟ, ᱡᱟᱦᱟᱸ ᱨᱮ ᱟᱵᱚᱣᱟᱜ ᱧᱩᱛᱩᱢ ᱵᱚᱱ ᱪᱮᱠ ᱫᱟᱲᱮᱭᱟᱜᱼᱟ᱾ ᱛᱚ ᱱᱚᱝᱠᱟ ᱛᱮ ᱠᱳᱭ ᱵᱚᱛᱚᱨᱚᱜ ᱨᱮᱱᱟᱜ ᱠᱟᱛᱷᱟ ᱫᱚ ᱵᱟᱝ ᱠᱟᱱᱟ, ᱞᱮᱠᱤᱱ ᱥᱟᱵᱫᱷᱟᱱ ᱛᱟᱦᱮᱱ ᱨᱮᱱᱟᱜ ᱡᱚᱨᱩᱨᱚᱛ ᱦᱚᱸ ᱠᱟᱱᱟ, ᱪᱮᱫᱟᱜ ᱥᱮ ᱟᱜᱟᱨ ᱢᱤᱫᱴᱮᱡ ᱠᱟᱹᱴᱤᱡ ᱢᱟᱨᱟᱝ ᱞᱟᱯᱚᱨᱣᱟᱦᱤ ᱟᱵᱚ ᱟᱹᱰᱤ ᱢᱟᱨᱟᱝ ᱴᱟᱭᱤᱢ ᱠᱚᱱᱡᱩᱢ ᱫᱟᱲᱮ ᱛᱟᱵᱚᱱᱟ, ᱟᱵᱚ ᱴᱟᱭᱤᱢ ᱟᱭᱢᱟᱭ ᱡᱚᱢ ᱫᱟᱲᱮ ᱛᱟᱵᱚᱱᱟ᱾ ᱪᱮᱫᱟᱜ ᱥᱮ ᱟᱜᱟᱨ ᱢᱟᱱ ᱞᱮᱛᱮ ᱛᱤᱦᱤᱧ ᱡᱟᱦᱟᱸ ᱞᱮᱠᱟ ᱟᱢ ᱢᱤᱥᱴᱮᱠ ᱠᱮᱫᱟ, ᱟᱢᱟᱜ ᱢᱤᱥᱴᱮᱠ ᱠᱮ ᱠᱟᱨᱚᱱ ᱟᱜᱟᱨ ᱟᱢ ᱟᱫᱷᱟᱨ ᱠᱟᱨᱰ ᱨᱮ ᱥᱮ ᱡᱟᱦᱟᱱᱟᱜ ᱢᱤᱥᱴᱮᱠ ᱠᱮ ᱠᱟᱨᱚᱱ ᱛᱮ ᱟᱢ ᱵᱷᱳᱴᱟᱨ ᱞᱤᱥᱴ ᱨᱮᱱᱟᱜ ᱡᱟᱦᱟᱸ ᱱᱤᱛᱚᱜ SIR form ᱦᱩᱭᱩᱜ ᱠᱟᱱᱟ, ᱮᱱᱩᱢᱟᱨᱮᱥᱚᱱ ᱯᱷᱚᱨᱢ, ᱚᱱᱟ ᱵᱟᱢ ᱯᱮᱨᱮᱡ ᱞᱮᱫᱟ ᱟᱨ ᱜᱟᱹᱞᱛᱤ ᱛᱮ ᱟᱜᱟᱨ ᱟᱢᱟᱜ ᱧᱩᱛᱩᱢ ᱠᱟᱴᱟᱣ ᱮᱱᱟ, ᱢᱮᱱᱠᱷᱟᱱ ᱫᱚ ᱦᱟᱱᱟ ᱚᱯᱷᱤᱥ, ᱱᱟᱣᱟ ᱚᱯᱷᱤᱥ, ᱦᱟᱹᱱᱤ BLO, ᱩᱥᱠᱮ ᱵᱟᱫ ᱦᱟᱹᱱᱤ ᱚᱯᱷᱤᱥᱟᱨ, ᱦᱟᱸᱰᱮ ᱱᱟᱸᱰᱮ ᱫᱟᱬᱟᱱ ᱦᱩᱭᱩᱜ ᱛᱟᱢᱟ᱾ ᱟᱨ ᱱᱚᱣᱟ ᱠᱮ ᱫᱟᱬᱟ ᱰᱩᱨᱮᱥᱚᱱ ᱨᱮ ᱟᱢᱟᱜ ᱡᱟᱦᱟᱸ ᱴᱟᱭᱤᱢ ᱛᱟᱦᱮᱱ ᱠᱟᱱᱟ, ᱟᱹᱰᱤ ᱡᱟᱹᱥᱛᱤ ᱠᱚᱱᱡᱩᱢ ᱴᱟᱭᱤᱢ ᱦᱩᱭᱩᱜ ᱛᱟᱢᱟ᱾ ᱟᱨ ᱫᱤᱠᱠᱟᱛ ᱟᱢ ᱦᱩᱭ ᱫᱟᱲᱮᱭᱟᱢᱟ ᱟᱭᱢᱟ ᱫᱤᱱ ᱦᱟᱱᱛᱮ ᱱᱟᱛᱮ, ᱡᱟᱦᱟᱸ ᱫᱚ 2-3 ᱫᱤᱱ ᱦᱟᱱᱛᱮ ᱱᱟᱛᱮ ᱠᱚ, ᱟᱵᱚ ᱨᱮᱸᱜᱮᱡ ᱦᱚᱲ ᱫᱚ 2-3 ᱫᱤᱱ ᱟᱜᱟᱨ ᱦᱟᱱᱛᱮ ᱱᱟᱛᱮ ᱵᱚᱱ ᱫᱟᱬᱟᱭᱟ, ᱢᱮᱱᱠᱷᱟᱱ ᱟᱵᱚᱣᱟᱜ ᱯᱷᱟᱭᱱᱮᱱᱥᱤᱭᱟᱞ, ᱟᱵᱚᱣᱟᱜ ᱯᱚᱠᱮᱴ ᱜᱮ ᱟᱹᱰᱤ ᱡᱟᱹᱥᱛᱤ ᱫᱤᱠᱠᱟᱛ ᱨᱮ ᱵᱩᱡᱷᱟᱹᱣᱟ᱾ ᱪᱮᱫᱟᱜ ᱥᱮ ᱟᱵᱚ ᱴᱷᱮᱱ ᱩᱱᱟᱹᱜ ᱯᱚᱭᱥᱟ ᱦᱚᱸ ᱵᱟᱝ ᱛᱟᱦᱮᱱ ᱠᱟᱱᱟ, ᱡᱟᱦᱟᱸ ᱫᱚ 2-3 ᱫᱤᱱ ᱯᱷᱨᱤ ᱛᱮᱢ ᱫᱟᱬᱟᱱᱟ᱾ ᱪᱮᱫᱟᱜ ᱥᱮ 2-3 ᱫᱤᱱ ᱨᱮ ᱟᱢ ᱟᱹᱰᱤ ᱟᱪᱪᱷᱟ ᱠᱷᱟᱥᱟ ᱯᱚᱭᱥᱟᱢ ᱠᱟᱢᱟᱣ ᱫᱟᱲᱮᱭᱟᱜᱼᱟ᱾ ᱟᱜᱟᱨ ᱟᱢᱟᱜ 400-500 ᱦᱟᱡᱨᱤ ᱢᱮᱱᱟᱜ ᱛᱮᱦᱚᱸ ᱟᱢ ᱟᱪᱪᱷᱟ ᱠᱷᱟᱥᱟ ᱯᱚᱭᱥᱟᱢ ᱠᱟᱢᱟᱣ ᱫᱟᱲᱮᱭᱟᱜᱼᱟ᱾ ᱛᱚ ᱚᱱᱟᱛᱮ ᱫᱷᱮᱭᱟᱱ ᱫᱚᱦᱚ ᱠᱟᱛᱮ, ᱟᱜᱟᱨ ᱟᱵᱚ ᱛᱤᱦᱤᱧ ᱟᱵᱚᱣᱟᱜ ᱟᱯᱱᱟᱨ ᱫᱷᱮᱭᱟᱱ ᱟᱜᱟᱨ ᱵᱟᱵᱚᱱ ᱫᱚᱦᱚᱭᱮᱫᱟ, ᱢᱮᱱᱠᱷᱟᱱ ᱛᱚ ᱜᱟᱯᱟ ᱟᱵᱚᱣᱟᱜ ᱴᱟᱭᱤᱢ ᱵᱟᱹᱲᱤᱡ ᱛᱮ ᱵᱟᱹᱲᱤᱡᱚᱜ ᱠᱟᱱᱟ, ᱵᱟᱹᱲᱤᱡ ᱛᱮ ᱪᱟᱞᱟᱜ ᱠᱟᱱᱟ᱾ ᱚᱱᱟᱛᱮ ᱠᱳᱥᱤᱥ ᱛᱟᱵᱚᱱ ᱯᱮ ᱠᱤ ᱱᱚᱣᱟ ᱡᱟᱦᱟᱸ ᱮᱱᱩᱢᱟᱨᱮᱥᱚᱱ ᱯᱷᱚᱨᱢ ᱦᱩᱭᱩᱜ ᱠᱟᱱᱟ, ᱵᱮᱥ ᱛᱟᱹᱨᱤᱠᱟ ᱛᱮ ᱯᱮᱨᱮᱡ ᱨᱮᱱᱟᱜ ᱠᱳᱥᱤᱥ ᱛᱟᱵᱚᱱ ᱯᱮ᱾ ᱟᱨ ᱟᱵᱚᱨᱮᱱ ᱡᱟᱦᱟᱸ ᱛᱤᱱᱟᱹᱜ ᱟᱥᱯᱟᱥ ᱨᱮ ᱦᱚᱲ ᱢᱮᱱᱟᱜ ᱠᱚ, ᱩᱱᱠᱩ ᱡᱟᱜᱽᱨᱩᱠ ᱠᱚᱯᱮ ᱟᱨ ᱩᱱᱠᱩ ᱞᱟᱹᱭ ᱟᱠᱚ ᱯᱮ ᱟᱹᱠᱷᱤᱨ SIR ᱪᱮᱫ ᱠᱟᱱᱟ ᱟᱨ ᱪᱮᱫ ᱞᱟᱹᱜᱤᱫ ᱡᱟᱹᱨᱩᱨᱤ ᱢᱮᱱᱟᱜᱼᱟ, ᱟᱨ ᱱᱚᱣᱟ SIR ᱨᱮᱱᱟᱜ ᱢᱮᱱ ᱠᱟᱨᱚᱱ ᱫᱚ ᱪᱮᱫ ᱠᱟᱱᱟ᱾ ᱱᱚᱣᱟ ᱠᱚ ᱪᱤᱡᱽ ᱮᱣᱟᱨᱱᱮᱥ, ᱡᱟᱱᱠᱟᱨᱤ ᱯᱷᱟᱭᱞᱟᱣ ᱛᱟᱵᱚᱱ ᱯᱮ, ᱛᱟᱠᱤ ᱯᱷᱟᱨᱡᱤ ᱵᱷᱳᱴᱟᱨᱥ, SIR ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱯᱷᱟᱨᱡᱤ ᱵᱷᱳᱴᱟᱨᱥ ᱨᱤᱢᱩᱵᱷ, ᱚᱱᱠᱟᱱᱤᱡ ᱵᱷᱳᱴᱟᱨᱥ ᱡᱟᱦᱟᱸ ᱫᱚ ᱱᱤᱛᱚᱜ ᱵᱟᱹᱱᱩᱜ ᱠᱚᱣᱟ᱾ ᱠᱟᱹᱭ ᱵᱟᱨ ᱱᱚᱝᱠᱟ ᱦᱩᱭᱩᱜ ᱠᱟᱱᱟ ᱠᱤ ᱡᱟᱵ ᱤᱞᱮᱠᱥᱚᱱ ᱦᱩᱭᱩᱜ ᱠᱟᱱᱟ, ᱛᱚ ᱟᱭᱢᱟ ᱜᱟᱱ ᱡᱟᱭᱜᱟ ᱨᱮ ᱱᱚᱝᱠᱟ ᱯᱮ ᱟᱸᱡᱚᱢ ᱠᱟᱜ, ᱡᱟᱦᱟᱸ ᱯᱷᱟᱨᱡᱤ ᱵᱷᱳᱴᱟᱨᱥ ᱢᱮᱱᱟᱜ ᱠᱚᱣᱟ, ᱩᱱᱠᱩ ᱦᱚᱸ ᱵᱷᱳᱴᱥ ᱠᱚ ᱰᱟᱞᱟᱣ ᱮᱫᱟ, ᱡᱟᱵᱠᱤ ᱩᱱᱠᱩ ᱵᱷᱳᱴᱟᱨᱥ ᱡᱤᱱᱫᱟ ᱜᱮ ᱵᱟᱹᱱᱩᱜ ᱠᱚᱣᱟ᱾ ᱩᱱᱠᱩ ᱧᱩᱛᱩᱢ ᱛᱮ ᱮᱴᱟᱜ ᱦᱚᱲ ᱵᱷᱳᱴᱥ ᱠᱚ ᱰᱟᱞᱟᱣ ᱮᱫᱟ᱾ ᱱᱚᱝᱠᱟᱱ ᱟᱭᱢᱟ ᱜᱟᱱ ᱡᱟᱭᱜᱟ ᱨᱮ ᱱᱚᱝᱠᱟᱱᱟᱜ ᱠᱷᱚᱵᱚᱨ ᱟᱸᱡᱚᱢ ᱟᱠᱟᱱᱟ᱾ ᱟᱨ ᱱᱚᱣᱟ ᱤᱫᱤ ᱠᱟᱛᱮ ᱜᱮ ᱟᱵᱚ ᱤᱞᱮᱠᱥᱚᱱ ᱠᱚᱢᱤᱥᱚᱱ ᱚᱯᱷ ᱤᱱᱰᱤᱭᱟ ᱟᱹᱰᱤ ᱢᱟᱨᱟᱝ ᱥᱴᱨᱤᱠᱴ ᱠᱟᱫᱟᱢ ᱮ ᱩᱴᱷᱟᱹᱣ ᱟᱠᱟᱫ᱾ ᱱᱚᱣᱟ ᱠᱟᱫᱟᱢ ᱫᱚ ᱦᱩᱭᱩᱜ ᱠᱟᱱᱟ SIR᱾ ᱛᱚ 2003 ᱨᱮ ᱡᱟᱦᱟᱸ ᱦᱩᱭ ᱞᱮᱱᱟ, ᱠᱩᱪ ᱠᱩᱪ ᱡᱟᱭᱜᱟ ᱨᱮᱫᱚ 2002 ᱨᱮ ᱦᱩᱭ ᱞᱮᱱᱟ, ᱞᱮᱠᱤᱱ ᱟᱵᱚᱣᱟᱜ ᱡᱷᱟᱲᱠᱷᱚᱸᱰ ᱨᱮᱫᱚ ᱞᱟᱥᱴ 2003 ᱨᱮ SIR ᱦᱩᱭ ᱞᱮᱱᱟ, ᱟᱨ ᱩᱥᱠᱮ ᱵᱟᱫ ᱱᱤᱛᱚᱜ ᱦᱩᱭᱩᱜ ᱠᱟᱱᱟ 2026 ᱨᱮ᱾ ᱟᱨ 2026 ᱠᱮ ᱵᱟᱫ, ᱩᱥᱠᱮ ᱵᱟᱫ ᱦᱩᱭᱩᱜᱼᱟ ᱜᱟᱛᱮ ᱠᱚ ᱡᱚᱱᱜᱚᱱᱱᱟ, ᱡᱟᱦᱟᱸ ᱫᱚ ᱡᱟᱛᱤᱭᱚ ᱡᱚᱱᱜᱚᱱᱱᱟ ᱦᱩᱭᱩᱜᱼᱟ, ᱟᱨ ᱚᱱᱟ 2027 ᱡᱟᱱᱩᱣᱟᱨᱤ ᱯᱷᱮᱵᱽᱨᱩᱣᱟᱨᱤ ᱨᱮ ᱦᱩᱭᱩᱜᱼᱟ᱾ ᱛᱚ ᱱᱚᱣᱟ ᱡᱚᱱᱜᱚᱱᱱᱟ ᱫᱚ ᱟᱵᱚ ᱡᱚᱛᱚ ᱞᱟᱹᱜᱤᱫ ᱟᱹᱰᱤ ᱤᱢᱯᱚᱨᱴᱮᱱᱴ ᱛᱟᱦᱮᱱᱟ ᱦᱟᱸᱜ᱾ ᱚᱱᱟ ᱞᱟᱹᱜᱤᱫ ᱛᱮ ᱟᱵᱚᱣᱟᱜ ᱵᱷᱳᱴᱟᱨ ᱠᱟᱨᱰ ᱥᱮ ᱟᱫᱷᱟᱨ ᱠᱟᱨᱰ ᱥᱮ ᱟᱵᱚᱣᱟᱜ ᱡᱟᱦᱟᱸ ᱛᱤᱱᱟᱹᱜ ᱜᱮ ᱰᱚᱠᱩᱢᱮᱱᱴᱥ ᱢᱮᱱᱟᱜᱼᱟ, ᱡᱟᱦᱟᱸ ᱛᱤᱱᱟᱹᱜ ᱥᱟᱱᱛᱟᱲ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱡᱚᱛᱚ ᱦᱚᱲ ᱴᱷᱮᱱ ᱢᱤᱫᱴᱮᱡ ᱠᱟᱛᱷᱟ ᱜᱤᱧ ᱢᱮᱱᱟ, ᱟᱯᱮᱭᱟᱜ ᱡᱟᱦᱟᱸ ᱛᱤᱱᱟᱹᱜ ᱠᱟᱜᱚᱡᱽ ᱢᱮᱱᱟᱜᱼᱟ, ᱡᱚᱛᱚ ᱠᱟᱜᱚᱡᱽ ᱳᱠᱮ ᱠᱟᱛᱮ ᱫᱚᱦᱚ ᱠᱟᱜ ᱯᱮ, ᱛᱟᱠᱤ ᱡᱟᱦᱟᱸ ᱞᱮᱠᱟᱱᱟᱜ ᱫᱤᱠᱠᱟᱛ ᱵᱟᱝ ᱦᱩᱭᱩᱜ᱾ ᱡᱟᱦᱟᱱᱟᱜ ᱯᱷᱚᱨᱢ ᱜᱮ ᱩᱰᱩᱠᱚᱜ, ᱡᱟᱦᱟᱱᱟᱜ ᱪᱤᱡᱽ ᱠᱚ ᱠᱚᱭ ᱵᱚᱱ, ᱯᱷᱚᱴᱟᱠ ᱛᱮ ᱚᱱᱟ ᱵᱚᱱ ᱮᱢ ᱫᱟᱲᱮᱭᱟᱠᱚ ᱢᱟ, ᱛᱟᱠᱤ ᱟᱵᱚ ᱡᱟᱦᱟᱸ ᱞᱮᱠᱟᱱᱟᱜ ᱫᱤᱠᱠᱟᱛ ᱵᱟᱝ ᱦᱩᱭ ᱟᱵᱚᱱ᱾ ᱟᱨ ᱦᱤᱡᱩᱜ ᱠᱟᱱ ᱴᱟᱭᱤᱢ ᱨᱮ ᱥᱚᱨᱠᱟᱨ ᱟᱵᱚ ᱡᱟᱦᱟᱱᱟᱜ ᱪᱤᱡᱽ ᱦᱚᱸᱭ ᱠᱚᱭ ᱫᱟᱲᱮᱭᱟᱵᱚᱱᱟ᱾ ᱟᱭᱢᱟ ᱜᱟᱱ ᱚᱱᱠᱟᱱᱟᱜ ᱭᱳᱡᱽᱱᱟᱭ ᱞᱟᱹᱜᱩ ᱠᱮᱫᱟ, ᱟᱨᱮ ᱢᱮᱱᱟ ᱩᱱ ᱥᱚᱢᱚᱭ ᱨᱮ ᱱᱚᱣᱟ ᱵᱟᱹᱱᱩᱜ ᱛᱟᱢᱟ, ᱛᱚ ᱟᱢ ᱚᱠᱟᱨᱮᱢ ᱧᱟᱢᱟ ᱮᱱ ᱫᱟ ᱴᱟᱭᱤᱢ? ᱛᱚ ᱚᱱᱟᱛᱮ ᱫᱷᱮᱭᱟᱱ ᱫᱚᱦᱚᱭ ᱪᱟᱹᱦᱤ, ᱟᱨ ᱱᱚᱣᱟ ᱠᱚ ᱫᱷᱮᱭᱟᱱ ᱫᱚᱦᱚ ᱠᱟᱛᱮ ᱜᱮ ᱡᱚᱛᱚᱣᱟᱜ ᱡᱟᱦᱟᱸ ᱛᱤᱱᱟᱹᱜ ᱠᱟᱜᱚᱡᱟᱛ ᱢᱮᱱᱟᱜ ᱛᱟᱵᱚᱱᱟ, ᱯᱩᱨᱱ ᱛᱟᱹᱨᱤᱠᱟ ᱛᱮ ᱵᱮᱱᱟᱣ ᱠᱟᱛᱮ ᱠᱚᱢᱯᱞᱤᱴ ᱛᱟᱵᱚᱱ ᱯᱮ᱾ ᱛᱚ ᱛᱤᱦᱤᱧᱟᱜ ᱱᱚᱣᱟ ᱵᱷᱤᱰᱤᱭᱳ ᱫᱚ ᱟᱹᱰᱤ ᱜᱮ ᱤᱢᱯᱚᱨᱴᱮᱱᱴ ᱛᱟᱦᱮᱸ ᱞᱮᱱᱟ᱾ ᱟᱯᱮ ᱨᱮᱱ ᱩᱱᱠᱩ ᱯᱮᱲᱟ ᱦᱚᱲ, ᱟᱯᱮ ᱨᱮᱱ ᱩᱱᱠᱩ ᱜᱟᱛᱮ ᱠᱚᱲᱟ ᱴᱷᱮᱱ ᱱᱚᱣᱟ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ, ᱛᱟᱠᱤ ᱩᱱᱠᱩ ᱠᱚ ᱵᱟᱲᱟᱭ ᱫᱟᱲᱮᱭᱟᱜ ᱠᱤ SIR ᱨᱮ ᱚᱠᱚᱭ ᱚᱠᱚᱭᱟᱜ ᱯᱟᱸᱪ ᱠᱮᱴᱮᱜᱚᱨᱤ ᱚᱠᱚᱭ ᱚᱠᱚᱭ ᱠᱟᱱᱟ ᱠᱚ, ᱡᱟᱦᱟᱸᱭᱟᱜ ᱧᱩᱛᱩᱢ ᱫᱚ ᱠᱟᱴᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ᱾ ᱟᱨ ᱦᱮᱸ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ, ᱡᱷᱟᱲᱠᱷᱚᱸᱰ ᱨᱮᱱᱟᱜ ᱚᱠᱟᱴᱟᱜ ᱡᱮᱞᱟ ᱠᱷᱚᱱ ᱯᱮ ᱠᱚᱢᱮᱱᱴ ᱮᱫᱟ, ᱟᱯᱮᱭᱟᱜ ᱧᱩᱛᱩᱢ ᱪᱮᱫ ᱠᱟᱱᱟ, ᱪᱮᱫᱟᱜ ᱥᱮ ᱤᱧ ᱵᱟᱲᱟᱭ ᱫᱟᱲᱮᱭᱟᱜᱼᱟ ᱠᱤ ᱚᱠᱟᱴᱟᱜ ᱡᱟᱭᱜᱟ ᱠᱷᱚᱱ ᱟᱨ ᱚᱠᱚᱭ ᱦᱚᱲ ᱤᱧᱟᱹᱜ ᱧᱩᱛᱩᱢᱮ ᱧᱮᱞᱮᱫ ᱛᱤᱧᱟᱹ᱾ ᱜᱟᱛᱮ ᱠᱚ, ᱡᱚᱛᱚ ᱦᱚᱲ ᱤᱧ ᱵᱟᱹᱧ ᱨᱤᱯᱞᱟᱭ ᱫᱟᱲᱮᱭᱟᱯᱮ ᱠᱟᱱᱟ, ᱞᱮᱠᱤᱱ ᱠᱚᱢᱮᱱᱴ ᱫᱚ ᱡᱚᱛᱚ ᱦᱚᱲᱟᱜ ᱤᱧ ᱧᱮᱞᱮᱫ ᱜᱮᱭᱟ᱾ ᱟᱨ ᱱᱚᱣᱟ ᱦᱚᱸᱧ ᱧᱮᱞ ᱮᱫᱟ ᱚᱠᱟᱴᱟᱜ ᱡᱮᱞᱟ ᱠᱷᱚᱱ ᱟᱯᱮ ᱯᱮ ᱠᱚᱢᱮᱱᱴ ᱠᱟᱜᱼᱟ᱾ ᱟᱨ ᱤᱧ ᱠᱳᱥᱤᱥᱟ ᱦᱤᱡᱩᱜ ᱠᱟᱱ ᱴᱟᱭᱤᱢ ᱨᱮ ᱡᱚᱛᱚ ᱦᱚᱲᱟᱜ ᱠᱚᱢᱮᱱᱴ ᱨᱮᱱᱟᱜ ᱨᱤᱯᱞᱟᱭ ᱤᱧ ᱮᱢ ᱫᱟᱲᱮᱭᱟᱜ ᱢᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱵᱚᱱ ᱧᱟᱯᱟᱢ ᱠᱟᱱᱟ ᱟᱨ ᱢᱤᱫᱴᱮᱱ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾